ᱵᱷᱟᱨᱚᱛ ᱨᱮᱱ ᱥᱟᱱᱟᱢ ᱟᱹᱫᱤᱵᱟᱹᱥᱤ ᱠᱚ ᱞᱟᱹᱜᱤᱫ ᱱᱚᱣᱟ ᱫᱚ ᱟᱹᱰᱤ ᱜᱚᱨᱚᱵᱽ ᱟᱨ ᱠᱩᱥᱤ ᱨᱟᱹᱥᱠᱟᱹ ᱨᱮᱱᱟᱜ ᱠᱷᱚᱵᱚᱨ ᱠᱟᱱᱟ ᱡᱮ ᱨᱚᱵᱤᱱ ᱢᱤᱧᱡᱽ ᱧᱩᱛᱩᱢᱟᱱ ᱢᱤᱫ ᱟᱹᱫᱤᱵᱟᱹᱥᱤ IPL 2024 ᱥᱟᱞ ᱨᱮᱱᱟᱜ ᱠᱷᱮᱞᱚᱸᱰ ᱨᱮ ᱫᱟᱣ ᱮ ᱧᱟᱢ ᱟᱠᱟᱫᱟ᱾ We move on to player 255. This is Robin Minz, wicketkeeper from India. And we have an opening bid of 20 lakh, please. 20 lakh opening bid for Robin Minz. Thank you, Chennai Super Kings. I saw that 25 is with Mumbai Indians at 20. And selling Robin Minz then all done to the Gujarat Titans then at 3 crore and 60 lakh. Bharat ᱨᱮᱱᱟᱜ ᱤᱛᱤᱦᱟᱥ ᱨᱮ ᱱᱚᱣᱟ ᱜᱮ ᱯᱳᱭᱞᱳ ᱡᱟᱦᱟᱸᱭ ᱟᱹᱫᱤᱵᱟᱹᱥᱤ IPL ᱨᱮ ᱠᱷᱮᱞ ᱨᱮᱱᱟᱜ ᱫᱟᱣ ᱮ ᱧᱟᱢ ᱟᱠᱟᱫᱟ᱾ ᱩᱱᱤ ᱫᱚ ᱡᱷᱟᱲᱠᱷᱚᱸᱰ ᱯᱚᱱᱚᱛ ᱜᱩᱢᱞᱟ ᱰᱤᱥᱴᱨᱤᱠᱴ ᱨᱮᱱ ᱠᱟᱱᱟᱭ᱾ ᱨᱚᱵᱤᱱ ᱢᱤᱧᱡᱽ ᱮ ᱞᱟᱹᱭ ᱟᱠᱟᱫᱟᱭ ᱡᱮ ᱩᱱᱤ ᱨᱮᱱ ᱟᱭᱰᱚᱞ ᱫᱚ MS Dhoni ᱠᱟᱱᱟᱭ ᱟᱨ ᱢᱚᱦᱮᱱᱫᱨᱚ ᱥᱤᱝ ᱫᱷᱳᱱᱤ ᱞᱮᱠᱟᱜᱮ ᱨᱚᱵᱤᱱ ᱢᱤᱧᱡᱽ ᱦᱚᱸ ᱣᱤᱠᱮᱴ ᱠᱤᱯᱟᱨ ᱵᱮᱴᱥᱢᱮᱱ ᱠᱟᱱᱟᱭ᱾ 2021-22 ᱥᱟᱞ ᱨᱮᱱᱟᱜ ᱟᱱᱰᱟᱨ 19 ᱜᱮᱢ ᱳᱯᱮᱱ ᱴᱨᱟᱭᱟᱞ ᱨᱮᱱᱟᱜ ᱯᱳᱭᱞᱳ ᱢᱮᱪ ᱨᱮᱜᱮ 60 ᱨᱟᱱ ᱞᱮᱫᱟ, ᱡᱟᱦᱟᱸ ᱨᱮ ᱩᱱᱤ ᱫᱚ ᱢᱚᱬᱮ ᱜᱚᱴᱟᱝ ᱥᱤᱠᱥ ᱮ ᱫᱟᱞ ᱞᱮᱫᱟ ᱟᱨ ᱚᱱᱟ ᱛᱮᱜᱮ ᱩᱱᱤ ᱫᱚ ᱨᱟᱸᱪᱤ ᱨᱮᱱ ᱜᱮᱞ ᱢᱮᱱᱛᱮ ᱠᱚ ᱢᱮᱛᱟᱭᱟ᱾ ᱢᱟᱲᱟᱝ ᱥᱮᱨᱢᱟ ᱞᱚᱠᱷᱱᱚ ᱥᱩᱯᱟᱨ ᱡᱟᱭᱮᱱᱴ, ᱠᱳᱞᱠᱟᱛᱟ ᱱᱟᱭᱤᱴ ᱨᱟᱭᱰᱟᱨᱥ, ᱫᱤᱞᱞᱤ ᱠᱮᱯᱤᱴᱟᱞᱥ, ᱢᱩᱢᱵᱟᱭ ᱤᱱᱰᱤᱭᱟᱱᱥ ᱥᱮᱫ ᱠᱷᱚᱱ ᱴᱨᱟᱭᱟᱞ ᱨᱮ ᱡᱳᱜᱽᱫᱟᱱ ᱞᱟᱹᱜᱤᱫ ᱠᱚ ᱦᱚᱦᱚ ᱟᱫᱮ ᱛᱟᱦᱮᱸᱫ ᱟᱨ ᱫᱤᱞᱞᱤ ᱠᱮᱯᱤᱴᱟᱞ ᱨᱮ ᱴᱨᱟᱭᱟᱞ ᱞᱟᱹᱜᱤᱫ ᱥᱮᱱ ᱦᱚᱸᱭ ᱥᱮᱱ ᱞᱮᱱᱟ, ᱢᱮᱱᱠᱷᱟᱱ ᱚᱱᱟ ᱥᱮᱨᱢᱟ ᱫᱚ ᱚᱸᱰᱮ ᱵᱟᱭ ᱥᱚᱯᱷᱚᱞ ᱞᱮᱱᱟ᱾ ᱮᱱᱛᱮ ᱨᱮᱦᱚᱸ ᱩᱱᱤ ᱫᱚ ᱢᱚᱱᱮ ᱠᱮᱴᱮᱡ ᱠᱟᱛᱮ ᱠᱨᱤᱠᱮᱴ ᱴᱨᱮᱱᱤᱝ ᱮᱫ ᱛᱟᱦᱮᱸᱫ ᱟᱨ ᱱᱤᱭᱟᱹ ᱥᱮᱨᱢᱟ ᱜᱮ ᱢᱩᱢᱵᱟᱭ ᱤᱱᱰᱤᱭᱟᱱᱥ ᱟᱜ ᱜᱚᱲᱚ ᱥᱚᱯᱚᱦᱚᱫ ᱛᱮ ᱤᱝᱞᱮᱱᱰ ᱨᱮ ᱴᱨᱮᱱᱤᱝ ᱮ ᱦᱟᱛᱟᱣ ᱟᱠᱟᱫᱟ᱾ ᱟᱨ ᱱᱚᱣᱟ ᱠᱚ ᱛᱟᱭᱚᱢ ᱜᱮ ᱱᱤᱭᱟᱹ ᱥᱮᱨᱢᱟ ᱫᱚ 3 ᱠᱨᱳᱨᱥ 60 ᱞᱟᱠᱷ ᱴᱟᱠᱟ ᱛᱮ ᱜᱩᱡᱽᱨᱟᱴ ᱴᱟᱭᱴᱟᱱᱥ ᱟᱠᱚᱣᱟᱜ ᱫᱚᱞ ᱨᱮᱠᱚ ᱦᱟᱛᱟᱣ ᱟᱠᱟᱫᱮᱭᱟ᱾ ᱱᱚᱣᱟ ᱡᱟᱭᱜᱟ ᱨᱮ ᱥᱮᱴᱮᱨ ᱞᱟᱹᱜᱤᱫ ᱨᱚᱵᱤᱱ ᱢᱤᱧᱡᱽ ᱦᱚᱸ ᱟᱹᱰᱤ ᱟᱭᱢᱟ ᱫᱩᱠ ᱠᱚᱥᱴᱚ ᱥᱟᱦᱟᱣ ᱦᱩᱭ ᱟᱠᱟᱫᱮᱭᱟ᱾ ᱢᱟᱲᱟᱝ ᱛᱮ ᱠᱷᱮᱞ ᱞᱟᱹᱜᱤᱫ ᱯᱮᱰ, ᱜᱞᱟᱵᱷᱥ ᱵᱟᱝ ᱛᱟᱦᱮᱸ ᱠᱟᱱ ᱛᱟᱭᱟ᱾ ᱨᱚᱵᱤᱱ ᱢᱤᱧᱡᱽ ᱟᱜ ᱠᱷᱮᱞᱟ ᱧᱮᱞ ᱠᱟᱛᱮ ᱟᱡ ᱵᱟᱵᱟ ᱦᱚᱸ ᱚᱱᱠᱟ ᱜᱮ ᱠᱚᱥᱴᱚ ᱠᱟᱛᱮ ᱯᱮᱰ ᱜᱞᱟᱵᱷᱥ ᱮ ᱠᱤᱨᱤᱧ ᱟᱭ ᱠᱟᱱ ᱛᱟᱦᱮᱸᱫ᱾ ᱩᱱᱤᱭᱟᱜ ᱡᱚᱱᱚᱢ ᱫᱚ 13 ᱥᱮᱯᱴᱮᱢᱵᱚᱨ 2002 ᱥᱟᱞ ᱨᱮ ᱡᱷᱟᱲᱠᱷᱚᱸᱰ ᱯᱚᱱᱚᱛ ᱨᱮᱜᱮ ᱦᱩᱭ ᱞᱮᱱᱟ᱾ ᱩᱱᱠᱩ ᱫᱚ ᱢᱟᱲᱟᱝ ᱡᱷᱟᱲᱠᱷᱚᱸᱰ ᱯᱚᱱᱚᱛ ᱜᱩᱢᱞᱟ ᱡᱮᱞᱟ ᱨᱮᱱᱟᱜ ᱥᱤᱞᱟᱢ ᱨᱮᱠᱚ ᱛᱟᱦᱮᱱ ᱛᱟᱦᱮᱸᱫ ᱟᱨ ᱩᱱᱤᱭᱟᱜ ᱚᱞᱚᱜ ᱯᱟᱲᱦᱟᱣ ᱠᱷᱟᱹᱛᱤᱨ ᱯᱚᱨᱮ ᱫᱚᱠᱚ ᱥᱤᱯᱷᱴ ᱮᱱᱟ ᱱᱟᱢᱠᱩᱢ ᱨᱟᱸᱪᱤ ᱨᱮ᱾ ᱨᱚᱵᱤᱱ ᱢᱤᱧᱡᱽ ᱫᱚ 8 ᱥᱮᱨᱢᱟ ᱩᱢᱮᱨ ᱠᱷᱚᱱ ᱜᱮ ᱠᱨᱤᱠᱮᱴ ᱠᱷᱮᱞ ᱫᱚᱭ ᱮᱛᱚᱦᱚᱵ ᱞᱮᱫᱟ ᱟᱨ ᱩᱱᱤ ᱫᱚ ᱢᱟᱫᱽᱫᱷᱚᱢᱤᱠ ᱯᱟᱥ ᱫᱷᱟᱹᱵᱤᱡ ᱜᱮ ᱯᱟᱲᱦᱟᱣ ᱞᱮᱱᱟᱭ ᱱᱟᱢᱠᱩᱢ ᱨᱟᱸᱪᱤ ᱨᱮᱱᱟᱜ ᱢᱟᱡᱟᱨᱮᱞᱞᱳ ᱠᱚᱱᱵᱷᱮᱱᱴ ᱥᱠᱩᱞ ᱠᱷᱚᱱ᱾ ᱟᱨ ᱛᱟᱭᱚᱢ ᱫᱟᱨᱟᱢ ᱛᱮ ᱠᱨᱤᱠᱮᱴ ᱴᱨᱮᱱᱤᱝ ᱮ ᱦᱟᱛᱟᱣ ᱞᱮᱫᱟ ᱱᱟᱢᱠᱩᱢ ᱨᱮᱱᱟᱜ ᱴᱤ ᱜᱟᱨᱰᱮᱱ ᱮᱠᱟᱰᱮᱢᱤ ᱠᱷᱚᱱ᱾ ᱟᱫᱚ ᱵᱷᱟᱨᱚᱛ ᱨᱮᱱ ᱥᱟᱱᱟᱢ ᱟᱹᱫᱤᱵᱟᱹᱥᱤ ᱠᱚ ᱨᱚᱵᱤᱱ ᱢᱤᱧᱡᱽ ᱧᱮᱞ ᱠᱟᱛᱮ ᱟᱹᱰᱤ ᱟᱭᱢᱟ ᱠᱩᱥᱤ ᱨᱟᱹᱥᱠᱟᱹ ᱜᱚᱨᱚᱵᱽ ᱢᱟᱵᱚᱱ ᱵᱩᱡᱷᱟᱹᱣ ᱜᱮ, ᱥᱟᱶ ᱥᱟᱶᱛᱮ ᱤᱧ ᱟᱥᱚᱜ ᱟᱹᱧ ᱟᱹᱰᱤ ᱟᱭᱢᱟ ᱡᱩᱣᱟᱹᱱ ᱠᱚᱲᱟ ᱠᱩᱲᱤ ᱠᱚ ᱤᱱᱥᱯᱟᱭᱟᱨᱚᱜᱼᱟ ᱱᱩᱭ ᱧᱮᱞ ᱠᱟᱛᱮ᱾